ᱥᱨᱤᱞᱚᱝᱠᱟ ᱵᱤᱨᱩᱫᱽ ᱨᱮ ᱯᱩᱭᱞᱩ ᱴᱮᱥᱴ ᱢᱮᱪ ᱠᱷᱮᱞ ᱠᱚ ᱟᱬᱜᱚ ᱟᱠᱟᱱᱟ ᱤᱱᱰᱤᱭᱟ᱾ ᱴᱚᱥ ᱫᱟᱲᱮ ᱠᱟᱛᱮ ᱯᱩᱭᱞᱩ ᱵᱮᱴᱤᱝ ᱠᱚ ᱦᱟᱛᱟᱣ ᱟᱠᱟᱫᱟ᱾ ᱱᱟᱣᱟ ᱠᱮᱯᱴᱮᱱ ᱵᱮᱱᱟᱣ ᱟᱠᱟᱱᱟᱭ ᱨᱳᱦᱤᱛ ᱥᱚᱨᱢᱟ᱾ ᱯᱟᱧᱡᱟᱵᱽ ᱠᱨᱤᱠᱮᱴ ᱮᱥᱳᱥᱤᱭᱮᱥᱚᱱ ᱥᱴᱮᱰᱤᱭᱟᱢ ᱨᱮ ᱯᱩᱭᱞᱩ ᱴᱮᱥᱴ ᱢᱮᱪ ᱠᱷᱮᱞ ᱠᱤᱱ ᱟᱬᱜᱚ ᱟᱠᱟᱱᱟ ᱤᱱᱰᱤᱭᱟ ᱟᱨ ᱥᱨᱤᱞᱚᱝᱠᱟ᱾ ᱤᱱᱰᱤᱭᱟ ᱴᱚᱥ ᱫᱟᱲᱮ ᱠᱟᱛᱮ ᱯᱩᱭᱞᱩ ᱵᱮᱴᱤᱝ ᱠᱚ ᱦᱟᱛᱟᱣ ᱟᱠᱟᱫᱟ᱾ ᱱᱤᱛ ᱫᱷᱟᱹᱵᱤᱡ ᱛᱮ ᱤᱱᱰᱤᱭᱟ 2 ᱣᱤᱠᱮᱴ ᱛᱮ 113 ᱨᱟᱱ ᱠᱚ ᱵᱮᱱᱟᱣ ᱟᱠᱟᱫᱟ᱾ ᱦᱟᱱᱩᱢᱟ ᱵᱤᱦᱟᱨᱤ 34 ᱟᱨ ᱵᱤᱨᱟᱴ ᱠᱳᱦᱞᱤ 15 ᱨᱟᱱ ᱵᱮᱱᱟᱣ ᱠᱟᱛᱮ not out ᱢᱮᱱᱟᱜ ᱠᱤᱱᱟ᱾ ᱢᱟᱭᱟᱝᱠ ᱟᱜᱟᱨᱣᱟᱞ 33 ᱟᱨ ᱨᱳᱦᱤᱛ ᱥᱚᱨᱢᱟ 29 ᱨᱟᱱ ᱵᱮᱱᱟᱣ ᱠᱟᱛᱮ ᱠᱤᱱ ᱟᱣᱩᱴ ᱟᱠᱟᱱᱟ᱾ ᱟᱨᱚ ᱡᱟᱦᱟᱸᱭ ᱯᱞᱮᱭᱟᱨ ᱱᱚᱣᱟ ᱢᱮᱪ ᱨᱮ ᱠᱷᱮᱞ ᱠᱟᱱᱟ ᱠᱚ, ᱩᱱᱠᱩ ᱫᱚ ᱥᱨᱮᱭᱟᱥ ᱟᱭᱭᱟᱨ, ᱨᱤᱥᱚᱵᱷ ᱯᱟᱱᱛ, ᱨᱚᱵᱤᱱᱫᱨᱚ ᱡᱟᱫᱮᱡᱟ, ᱨᱚᱵᱤᱪᱚᱱᱫᱨᱚᱱ ᱚᱥᱣᱤᱱ, ᱡᱚᱭᱚᱱᱛ ᱭᱟᱫᱚᱵ, ᱢᱚᱦᱚᱢᱢᱚᱫ ᱥᱟᱢᱤ ᱟᱨ ᱡᱚᱥᱯᱨᱤᱛ ᱵᱩᱢᱨᱟ᱾ ᱥᱨᱤᱞᱚᱝᱠᱟ ᱠᱷᱚᱱ ᱠᱩᱢᱟᱨᱟ ᱟᱨ ᱮᱢᱵᱩᱞᱰᱮᱱᱤᱭᱟ ᱢᱤᱫᱴᱤᱡ ᱠᱟᱛᱮ ᱣᱤᱠᱮᱴ ᱠᱤᱱ ᱦᱟᱛᱟᱣ ᱟᱠᱟᱫᱟ᱾ ᱱᱤᱭᱟᱹ ᱞᱟᱦᱟ ᱯᱮᱭᱟ T20 international ᱨᱮᱱᱟᱜ ᱥᱤᱨᱤᱡᱽ ᱠᱚ ᱠᱷᱮᱞ ᱞᱮᱫᱟ ᱤᱱᱰᱤᱭᱟ ᱟᱨ ᱥᱨᱤᱞᱚᱝᱠᱟ, ᱟᱨ ᱚᱱᱟᱨᱮ ᱤᱱᱰᱤᱭᱟ 3-0 ᱛᱮᱠᱚ ᱡᱤᱛᱠᱟᱹᱨ ᱞᱮᱱᱟ᱾ ᱱᱚᱣᱟ ᱴᱮᱥᱴ ᱥᱤᱨᱤᱡᱽ ᱨᱮ ᱵᱟᱨᱭᱟ ᱴᱮᱥᱴ ᱢᱮᱪ ᱦᱩᱭᱩᱜᱼᱟ᱾ ᱤᱱᱰᱤᱭᱟᱱ ᱴᱤᱢ ᱨᱮᱱ ᱱᱟᱣᱟ ᱠᱮᱯᱴᱮᱱ ᱵᱮᱱᱟᱣ ᱟᱠᱟᱱᱟᱭ ᱨᱳᱦᱤᱛ ᱥᱚᱨᱢᱟ᱾ ᱵᱤᱨᱟᱴ ᱠᱳᱦᱞᱤ ᱥᱟᱦᱟ ᱠᱟᱛᱮ ᱠᱮᱯᱴᱮᱱ ᱵᱮᱱᱟᱣ ᱟᱠᱟᱱᱟᱭ᱾